ᱥᱟᱱᱛᱟᱞᱤ NET SET, WB TET, P TET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱟᱵᱚ ᱡᱟᱦᱟᱸ ᱵᱚᱱ ᱯᱟᱲᱦᱟᱜ ᱠᱟᱱ ᱛᱟᱦᱮᱸᱫ ᱡᱩᱨᱤᱯ ᱠᱷᱟᱹᱛᱤᱨ ᱜᱟᱭᱟᱱ ᱨᱮᱱᱟᱜ, ᱡᱩᱨᱤᱯ ᱠᱷᱟᱹᱛᱤᱨ ᱜᱟᱭᱟᱱ ᱨᱮᱱᱟᱜ 43 ᱫᱷᱟᱹᱨᱤᱡ ᱯᱟᱨᱴ ᱥᱮ ᱟᱠᱷᱲᱟ ᱵᱚᱱ ᱯᱟᱲᱦᱟᱣ ᱟᱠᱟᱫᱟ᱾ ᱤᱱᱟᱹ ᱯᱚᱨᱮ ᱟᱠᱷᱲᱟ ᱛᱮᱦᱮᱧ ᱫᱚ ᱱᱚᱰᱮ ᱵᱚᱱ ᱧᱮᱞ ᱮᱫᱟ ᱡᱮ ᱪᱮᱫ ᱧᱮᱞᱚᱜ ᱠᱟᱱᱟ, ᱡᱮ 44 ᱟᱠᱷᱲᱟ, 44 ᱱᱚᱢᱵᱚᱨ ᱟᱠᱷᱲᱟ ᱥᱮ ᱯᱟᱨᱴ᱾ ᱛᱚ ᱱᱚᱰᱮ ᱧᱮᱞᱚᱜ ᱠᱟᱱᱟ ᱱᱟᱭᱠᱮ ᱮᱨᱟ ᱧᱤᱨ ᱠᱟᱱᱟᱭ, ᱩᱱ ᱡᱚᱠᱷᱚᱡ ᱥᱟᱞᱤᱢ, ᱠᱮᱞᱢᱮᱴ ᱟᱨ ᱵᱤᱨᱫᱟᱹᱨ ᱠᱚ ᱦᱚᱨ ᱨᱮ ᱢᱟᱞᱟ, ᱵᱤᱨ ᱫᱤᱥᱚᱢ ᱨᱮᱱ ᱢᱟᱹᱡᱷᱤ ᱦᱚᱯᱚᱱ ᱥᱤᱫᱟᱹᱢ ᱟᱨ ᱯᱟᱨᱟᱱᱤᱠ᱾ ᱛᱚ ᱱᱚᱰᱮ ᱪᱮᱫ ᱞᱟᱹᱭᱫᱟᱭ? ᱱᱟᱭᱠᱮ ᱮᱨᱟᱭ ᱞᱟᱹᱭᱫᱟᱭ, ᱜᱤᱫᱽᱨᱟᱹ ᱦᱚᱵᱚᱨ ᱠᱟᱛᱮ ᱧᱤᱨᱚᱜ ᱠᱟᱱᱟᱭ, ᱵᱟᱹᱵᱩ ᱵᱮᱨᱮᱫ ᱢᱮᱥᱮᱭᱟ, ᱱᱤᱛ ᱦᱚᱸ ᱛᱩᱯᱩᱫ ᱥᱮᱸᱜᱮᱞ ᱵᱟᱝ ᱦᱟᱹᱥᱩᱨ ᱟᱠᱟᱱᱟ, ᱪᱮᱫ ᱠᱚᱢ ᱥᱟᱞᱜᱟᱵᱚᱜ ᱠᱟᱱ ᱜᱮᱭᱟ᱾ ᱵᱟᱵᱟ ᱡᱟᱱᱟᱢ ᱰᱟᱴᱟ ᱫᱷᱩᱲᱤ ᱠᱚᱴᱟ ᱜᱤᱰᱤ ᱞᱮᱱᱠᱷᱟᱱ ᱱᱚᱰᱮ ᱜᱤᱧ ᱵᱟᱹᱜᱤᱭᱟᱢᱟ᱾ ᱟᱨ ᱠᱷᱚᱫᱮ ᱞᱳᱵᱳᱜ ᱮᱢ ᱡᱚᱢ ᱠᱮᱴᱮᱡ ᱞᱮᱱᱠᱷᱟᱱ ᱱᱚᱣᱟ ᱦᱟᱥᱟ ᱠᱷᱟᱧᱪᱟᱨ ᱟᱭᱩ ᱦᱚᱲᱢᱚ ᱠᱷᱚᱱ ᱫᱩᱧ ᱞᱟᱲᱟ ᱠᱟᱢᱟ ᱦᱩᱱᱟᱹᱝ᱾ ᱛᱟᱯᱚᱨᱮ ᱢᱤᱫᱴᱟᱝ ᱨᱟᱜ ᱥᱮᱨᱮᱧ ᱱᱚᱰᱮ ᱵᱚᱱ ᱧᱮᱞ ᱫᱟᱲᱮᱭᱟᱜ ᱠᱟᱱᱟ, ᱨᱟᱜ ᱥᱮᱨᱮᱧ᱾ ᱛᱚ ᱱᱟᱭᱠᱮ ᱮᱨᱟ ᱪᱮᱫ ᱮ ᱥᱮᱨᱮᱧ ᱮᱫᱟ? ᱦᱟᱭ ᱦᱟᱭ ᱨᱮ ᱡᱩᱨᱤ ᱛᱤᱧ ᱫᱚ, ᱫᱟᱭᱟ ᱫᱩᱞᱟᱹᱲ ᱪᱮᱛᱟᱱ ᱨᱮᱜᱮᱭ ᱛᱤᱸᱜᱩ ᱞᱮᱱ ᱛᱤᱧ ᱜᱚ᱾ ᱫᱩᱞᱟᱹᱲ ᱥᱤᱠᱲᱤ ᱛᱚᱯᱟᱜ ᱠᱟᱛᱮᱫ ᱥᱚᱱᱚᱛ ᱫᱩᱞᱟᱹᱲ ᱫᱟᱢ ᱰᱟᱹᱦᱤᱭᱮᱱ ᱜᱚ᱾ ᱥᱩᱜ ᱫᱟᱜ ᱰᱟᱹᱰᱤ ᱫᱟᱜ ᱞᱮᱠᱟᱜᱮ ᱚᱴᱟᱯ ᱮᱱᱮᱡ ᱛᱤᱧ ᱢᱮᱥᱮ ᱜᱚ᱾ ᱦᱟᱭ ᱦᱟᱭ ᱨᱮ ᱜᱟᱛᱤᱧ ᱛᱤᱧ ᱜᱚ, ᱫᱟᱭᱟ ᱫᱩᱞᱟᱹᱲ ᱪᱮᱛᱟᱱ ᱨᱮᱜᱮᱢ ᱛᱤᱸᱜᱩ ᱞᱮᱱ ᱫᱚᱭ᱾ ᱛᱚ ᱱᱚᱰᱮ ᱱᱟᱭᱠᱮ ᱮᱨᱟ ᱢᱤᱫᱴᱟᱝ ᱟᱭᱟᱜ ᱫᱩᱞᱟᱹᱲᱤᱭᱟᱹ ᱩᱭᱦᱟᱹᱨ ᱠᱟᱛᱮᱫ ᱡᱟᱦᱟᱸ ᱢᱤᱫᱴᱟᱝ ᱥᱮᱨᱮᱧ ᱮ ᱥᱮᱨᱮᱧ ᱟᱠᱟᱫᱟ᱾ ᱛᱚ ᱱᱚᱰᱮ ᱡᱟᱦᱟᱸ ᱫᱚ ᱫᱩᱠ ᱢᱩᱦᱤᱢ ᱨᱮ ᱯᱟᱲᱟᱣ ᱟᱠᱟᱱᱟᱭ, ᱚᱱᱟᱨᱮ ᱟᱭᱤᱡ ᱫᱩᱞᱟᱹᱲᱤᱭᱟᱹ ᱩᱭᱦᱟᱹᱨ ᱛᱮ ᱱᱚᱣᱟ ᱠᱟᱛᱷᱟ ᱫᱚᱭ ᱞᱟᱹᱭ ᱟᱠᱟᱫᱟ᱾ ᱛᱟᱯᱚᱨᱮ ᱵᱩᱨᱩ ᱫᱷᱤᱨᱤ ᱟᱢ ᱱᱩᱱᱟᱹᱜ ᱮᱢ ᱱᱤᱨᱢᱟᱭᱟᱣᱟ, ᱨᱤᱞᱟᱹᱢᱟᱞᱟ ᱡᱷᱟᱨᱱᱟ ᱟᱹᱛᱩ ᱵᱩᱨᱩ ᱨᱮ, ᱱᱚᱣᱟ ᱢᱟᱭᱟᱢ ᱵᱚᱦᱚᱨ ᱠᱟᱛᱮᱢ ᱩᱢᱟᱹᱲ ᱟᱠᱟᱱᱟ, ᱩᱢᱟᱹᱲ ᱟᱠᱟᱱ ᱠᱟᱹᱲᱤᱫᱟᱝ ᱦᱮᱸᱫᱮ ᱚᱱᱛᱚᱨ ᱢᱚᱱᱮ ᱡᱤᱣᱤ ᱦᱚᱲᱢᱚ ᱠᱩᱞᱤ ᱢᱤᱭᱟᱹᱧ ᱪᱮᱫ? ᱠᱩᱞᱤᱭᱮᱢ ᱨᱮᱦᱚᱸ ᱵᱟᱢ ᱨᱚᱲ ᱠᱟᱱᱟ᱾ ᱵᱩᱨᱩ ᱫᱷᱤᱨᱤ ᱦᱤᱰᱤᱨᱚᱜ ᱠᱟᱱ ᱛᱤᱧᱟ ᱢᱮᱫ ᱫᱟᱜ, ᱜᱩᱢᱨᱚᱜ ᱠᱟᱱ ᱛᱤᱧᱟ ᱨᱟᱜ, ᱚᱲᱮᱡᱚᱜ ᱠᱟᱱ ᱛᱤᱧᱟ ᱠᱚᱲᱟᱢ᱾ ᱫᱷᱟᱹᱨᱛᱤ ᱨᱮᱱᱟᱜ ᱥᱩᱠ ᱫᱩᱠ ᱟᱢᱜᱮᱢ ᱵᱷᱩᱸᱡᱟᱹᱣ ᱮᱜᱼᱟ᱾ ᱥᱟᱹᱨᱤ ᱜᱟᱛᱮ ᱡᱩᱨᱤ ᱥᱟᱱᱛᱟᱞᱟᱜ ᱢᱤᱫ ᱫᱤᱱ ᱜᱟᱱ ᱦᱚᱸ ᱞᱟᱰᱮ ᱠᱷᱚᱱ ᱵᱟᱢ ᱥᱚᱡᱷᱮᱜ ᱠᱟᱱᱟ᱾ ᱵᱤᱪᱠᱚᱢ ᱯᱟᱲᱟᱜ ᱤᱫᱤᱜ ᱠᱟᱱᱟᱢ ᱪᱤᱨᱤᱵᱤᱨᱤ, ᱚᱱᱠᱟᱜᱮ ᱱᱚᱣᱟ ᱦᱚᱲᱢᱚ ᱦᱚᱸ ᱡᱩᱨᱤ ᱠᱷᱟᱹᱛᱤᱨ ᱪᱤᱨᱤᱵᱤᱨᱤ ᱯᱟᱲᱟᱜᱚᱜ ᱠᱟᱱᱟ᱾ ᱫᱟᱹᱱᱢᱤ ᱠᱚ ᱦᱮᱡ ᱮᱱᱟ ᱤᱱᱟᱹ ᱛᱟᱭᱚᱢ᱾ ᱛᱟᱯᱚᱨᱮ ᱵᱤᱨᱫᱟᱨ ᱠᱚ ᱪᱮᱫ ᱠᱚ ᱞᱟᱹᱭᱫᱟ? ᱦᱳᱭ, ᱧᱟᱢ ᱟᱠᱟᱫᱮᱭᱟᱵᱚᱱ, ᱢᱟ ᱮᱥᱮᱫ ᱮᱢᱟ ᱵᱩᱲᱦᱤ ᱟᱠᱟᱢ ᱧᱤᱨ ᱧᱤᱨᱟ, ᱛᱮᱦᱮᱧ ᱫᱚ ᱚᱦᱚᱜᱮᱢ ᱯᱩᱪᱩᱡ ᱠᱮᱭᱟ᱾ ᱱᱟᱭᱠᱮ ᱮᱨᱟᱭ ᱢᱮᱱᱫᱟ, ᱵᱟᱵᱟ, ᱤᱠᱟᱹ ᱠᱟᱹᱧ ᱯᱮ᱾ ᱵᱤᱨᱫᱟᱹᱨ ᱠᱚ, ᱵᱩᱲᱦᱤ ᱛᱷᱤᱨᱚᱜ ᱢᱮ, ᱟᱢᱟᱜ ᱪᱮᱫ ᱠᱟᱛᱷᱟ ᱦᱚᱸ ᱵᱟᱝᱞᱮ ᱟᱸᱡᱚᱢᱟ᱾ ᱥᱟᱞᱤᱢ, ᱵᱤᱨᱫᱟᱹᱨ ᱠᱚᱢᱟ ᱵᱷᱟᱹᱜᱤ ᱞᱮᱠᱟ ᱢᱟᱜ ᱜᱚᱡᱮ ᱯᱮ᱾ ᱢᱟᱜ ᱠᱮᱫᱮᱭᱟᱠᱚ᱾ ᱱᱟᱭᱠᱮ ᱮᱨᱟ, ᱟᱭᱩ, ᱟᱫᱚ ᱵᱟᱝᱜᱤᱧ ᱵᱟᱧᱪᱟᱣᱚᱜᱼᱟ, ᱜᱚᱡ ᱮᱱᱟᱭ᱾ ᱛᱚ ᱠᱮᱞᱢᱮᱴ, ᱵᱤᱨᱫᱟᱹᱨ ᱠᱚ ᱢᱟ ᱱᱩᱭ ᱞᱮᱴᱠᱟ ᱦᱚᱸ ᱥᱟᱵ ᱨᱟᱠᱟᱵ ᱮᱯᱮ᱾ ᱛᱟᱲᱣᱟᱲᱮ ᱡᱚᱥ ᱠᱟᱛᱮᱫ, ᱜᱤᱫᱽᱨᱟᱹ ᱱᱚᱜᱼᱚᱭ ᱟᱫᱣᱟ ᱪᱟᱣᱞᱮ ᱠᱷᱚᱫᱮ ᱞᱩᱵᱩᱜ ᱤᱧ ᱮᱢᱟᱢ ᱠᱟᱱᱟ᱾ ᱛᱟᱯᱚᱨᱮ ᱥᱟᱞᱤᱢᱮ ᱢᱮᱱᱫᱟ, ᱵᱟᱹᱵᱩ ᱠᱮᱞᱢᱮᱴ, ᱦᱟᱯᱮ ᱱᱩᱭ ᱞᱮᱴᱠᱟ ᱫᱚ ᱵᱟᱝᱵᱚᱱ ᱜᱚᱡᱮᱭᱟ, ᱟᱡ ᱟᱡ ᱛᱮᱜᱮ ᱫᱟᱜ ᱛᱮᱛᱟᱝ ᱨᱮᱸᱜᱮᱡ ᱛᱮᱜᱮᱭ ᱜᱩᱡᱩᱜᱼᱟ, ᱟᱨ ᱵᱟᱝᱠᱷᱟᱱ ᱱᱤᱛ ᱜᱮ ᱱᱟᱦᱟᱜ ᱠᱩᱞ ᱵᱟᱱᱟ ᱠᱚ ᱯᱟᱱᱛᱮ ᱧᱟᱢᱮᱭᱟ᱾ ᱫᱮᱞᱟ ᱵᱚᱱ ᱱᱚᱰᱮ ᱠᱷᱚᱱ ᱫᱚᱵᱚᱱ ᱧᱤᱨᱟ᱾ ᱫᱟᱹᱱᱢᱤ ᱠᱚ ᱪᱟᱞᱟᱣ ᱮᱱᱟ᱾ ᱤᱱᱟᱹ ᱯᱚᱨᱮ ᱱᱚᱰᱮ ᱢᱟᱞᱟᱭ ᱦᱤᱡᱩᱜ ᱠᱟᱱᱟ, ᱢᱮᱱᱫᱟᱭ, ᱚᱠᱚᱭ, ᱚᱠᱚᱭ, ᱪᱮᱫ ᱮ ᱪᱤᱠᱟᱹᱭᱮᱱᱟ? ᱦᱟᱭ ᱨᱮ, ᱟᱢ ᱦᱚᱸ ᱯᱟᱞᱮᱫ ᱤᱧ ᱞᱮᱠᱟᱱ ᱵᱮᱦᱤᱨᱞᱟᱹ ᱠᱩᱲᱤ ᱦᱚᱯᱚᱱ ᱠᱟᱱ ᱜᱮᱭᱟᱢ᱾ ᱦᱟᱭ ᱨᱮ ᱵᱮᱥᱟᱨᱟ, ᱡᱩᱨᱤ ᱛᱟᱦᱮᱸ ᱠᱟᱛᱮ ᱨᱮᱦᱚᱸ ᱵᱮᱡᱩᱨᱤ ᱦᱚᱲᱟᱜ ᱫᱚ ᱱᱚᱜᱼᱚᱭ ᱱᱚᱝᱠᱟ᱾ ᱤᱧᱤᱧ ᱮᱢᱟᱢ ᱠᱟᱱᱟ ᱤᱧᱟᱹᱜ ᱟᱥᱨᱟ ᱩᱢᱩᱞ ᱭᱳ ᱟᱥᱤᱥ, ᱟᱭ ᱢᱮ ᱵᱟᱹᱵᱩᱣᱟᱜ ᱥᱚᱱᱟ ᱯᱮᱨᱮᱡ ᱟᱸᱥ ᱢᱮᱴᱟᱜ ᱢᱟ᱾ ᱜᱤᱫᱽᱨᱟᱹ ᱦᱚᱵᱚᱨ ᱠᱟᱛᱮ ᱪᱟᱞᱟᱣ ᱮᱱᱟᱭ ᱢᱟᱞᱟ᱾ ᱛᱟᱯᱚᱨᱮ ᱪᱮᱫ ᱮ ᱢᱮᱱᱫᱟ, ᱵᱤᱨ ᱫᱤᱥᱚᱢ ᱦᱚᱲ ᱥᱤᱫᱟᱹᱢ ᱯᱟᱨᱟᱱᱤᱠ ᱦᱮᱡ ᱮᱱᱟ ᱠᱚ᱾ ᱥᱤᱫᱟᱹᱢᱮ ᱢᱮᱱᱫᱟ, ᱧᱮᱞ ᱧᱟᱢ ᱠᱟᱛᱮᱫ, ᱤᱥ, ᱚᱠᱚᱭ ᱱᱤᱨᱢᱟᱭᱟ ᱱᱩᱭ ᱠᱩᱲᱤ ᱦᱚᱯᱚᱱᱟᱜ ᱦᱚᱲᱢᱚ ᱨᱮ ᱥᱟᱨ ᱮ ᱟᱲᱟᱜ ᱠᱮᱜᱼᱟ? ᱯᱟᱨᱟᱱᱤᱠ, ᱵᱟᱹᱵᱩ ᱥᱤᱫᱟᱹᱢ, ᱱᱚᱣᱟ ᱫᱚ ᱢᱟᱱ ᱫᱤᱥᱚᱢ ᱵᱟᱝᱠᱷᱟᱱ ᱥᱤᱸᱜᱮ ᱫᱤᱥᱚᱢ ᱯᱟᱦᱴᱟ ᱠᱚᱣᱟᱜ ᱠᱟᱹᱢᱤ ᱠᱟᱱᱟ᱾ ᱪᱤᱠᱟᱹᱛᱮ ᱩᱱᱠᱩ ᱜᱮ ᱢᱟᱲᱟᱝ ᱠᱷᱚᱱ ᱟᱠᱚ ᱟᱠᱚ ᱠᱚ ᱨᱮᱲᱟᱲᱚᱜ ᱠᱟᱱ ᱛᱟᱦᱮᱸ ᱠᱟᱱᱟ᱾ ᱥᱤᱫᱟᱹᱢ, ᱯᱟᱨᱟᱱᱤᱠ ᱪᱟᱵᱟ ᱩᱛᱟᱹᱨ ᱟᱠᱚ ᱫᱮᱭᱟᱠᱚ, ᱟᱫᱚ ᱵᱟᱝᱜᱮᱭ ᱵᱟᱧᱪᱟᱣᱜᱼᱟ᱾ ᱯᱟᱨᱟᱱᱤᱠᱮ ᱢᱮᱱᱮᱫ ᱠᱟᱱᱟ, ᱦᱳᱭ, ᱵᱟᱝᱜᱮᱭ ᱵᱟᱧᱪᱟᱣᱜᱼᱟ᱾ ᱮᱱᱠᱷᱟᱱ ᱱᱩᱭᱤᱡ ᱜᱟᱛᱮ ᱫᱚ ᱚᱠᱟᱭᱮᱱᱟᱭ? ᱥᱤᱫᱟᱹᱢᱮ ᱢᱮᱱᱫᱟ, ᱯᱟᱨᱟᱱᱤᱠ, ᱠᱚᱲᱟ ᱦᱚᱯᱚᱱ ᱡᱟᱹᱛ ᱦᱩᱭ ᱠᱟᱛᱮᱫ ᱱᱚᱰᱮ ᱵᱟᱝ ᱠᱚ ᱜᱚᱡ ᱞᱮᱫᱮᱭᱟ, ᱤᱫᱤ ᱠᱮᱫᱮᱭᱟᱠᱚ ᱟᱠᱚ ᱫᱤᱥᱚᱢ ᱛᱮ, ᱟᱨ ᱱᱩᱭ ᱫᱚ ᱠᱩᱲᱤ ᱦᱚᱯᱚᱱ ᱡᱟᱹᱛ ᱦᱩᱭ ᱠᱟᱛᱮᱫ ᱱᱚᱰᱮ ᱜᱮᱠᱚ ᱢᱟᱜ ᱜᱚᱡ ᱦᱚᱴᱚ ᱠᱟᱫᱮᱭᱟ᱾ ᱯᱟᱨᱟᱱᱤᱠ, ᱤᱥ, ᱵᱟᱹᱵᱩ ᱥᱤᱫᱟᱹᱢ, ᱱᱚᱣᱟ ᱛᱚ ᱱᱚᱜᱼᱚᱭ ᱛᱚᱨᱟ ᱱᱚᱰᱮ ᱢᱤᱫ ᱦᱚᱲᱟᱜ ᱯᱟᱸᱡᱟ ᱢᱮᱱᱟᱜᱼᱟ, ᱱᱚᱣᱟ ᱫᱚ ᱴᱷᱤᱠ ᱠᱩᱲᱤ ᱦᱚᱯᱚᱱᱟᱜ ᱯᱟᱸᱡᱟ ᱠᱟᱱ ᱜᱮᱭᱟ᱾ ᱥᱤᱫᱟᱹᱢ, ᱠᱩᱲᱤ ᱦᱚᱯᱚᱱᱟᱜ ᱯᱟᱸᱡᱟ ᱱᱚᱣᱟ ᱵᱤᱨ ᱛᱟᱞᱟᱨᱮ ᱪᱤᱞᱤ ᱠᱚᱲᱟ ᱠᱩᱲᱤᱭᱟᱜ ᱠᱟᱛᱷᱟ ᱦᱚᱸ ᱛᱚ ᱵᱟᱝ ᱟᱸᱡᱚᱢᱚᱜ ᱠᱟᱱᱟ᱾ ᱯᱟᱨᱟᱱᱤᱠᱮ ᱢᱮᱱᱮᱫ ᱠᱟᱱᱟ, ᱵᱟᱹᱵᱩ ᱥᱤᱫᱟᱹᱢ, 14 ᱥᱮᱨᱢᱟ ᱢᱟᱲᱟᱝ ᱢᱤᱫ ᱠᱚᱲᱟ ᱠᱩᱲᱤᱭᱟᱜ ᱠᱟᱛᱷᱟ ᱟᱸᱡᱚᱢ ᱞᱮᱱᱟ, ᱤᱠᱷᱟᱱ ᱩᱱᱠᱤᱱ ᱫᱚ ᱱᱚᱣᱟ ᱵᱤᱨ ᱵᱩᱨᱩ ᱠᱚ ᱨᱮᱫᱚ ᱵᱟᱝ ᱠᱤᱱ ᱛᱟᱦᱮᱸ ᱠᱟᱱᱟ᱾ ᱩᱱᱠᱤᱱ ᱫᱚ ᱦᱟᱱᱟ ᱱᱟᱜᱟ ᱯᱤᱲ ᱯᱟᱦᱴᱟ ᱥᱮᱫ ᱨᱮᱜᱮ ᱵᱟᱹᱲᱛᱤ ᱫᱚ ᱠᱤᱱ ᱛᱟᱦᱮᱸ ᱠᱟᱱᱟ᱾ ᱩᱦ, ᱱᱚᱣᱟ ᱫᱚ ᱠᱩᱲᱤ ᱦᱚᱯᱚᱱᱟᱜ ᱯᱟᱸᱡᱟ ᱠᱟᱱ ᱜᱮᱭᱟ᱾ ᱥᱤᱫᱟᱹᱢᱮ ᱢᱮᱱᱮᱫ ᱠᱟᱱᱟ, ᱯᱟᱨᱟᱱᱤᱠ, ᱯᱟᱸᱡᱟ ᱧᱮᱞᱛᱮ ᱠᱩᱲᱤᱭᱟᱜ ᱥᱮ ᱠᱚᱲᱟᱣᱟᱜ ᱯᱟᱸᱡᱟ ᱠᱟᱱᱟ, ᱚᱦᱚᱜᱮᱢ ᱵᱩᱴᱟᱹ ᱠᱮᱭᱟ᱾ ᱫᱮᱞᱟ ᱵᱚᱱ ᱯᱟᱸᱡᱟ ᱜᱮᱭᱟ ᱵᱚᱱ, ᱯᱟᱸᱡᱟᱭᱮᱭᱟ ᱵᱚᱸᱜᱟ, ᱨᱤᱢᱤᱞ ᱦᱚᱭ ᱦᱩᱭᱩᱜ ᱠᱟᱹᱢᱤ ᱠᱟᱱ ᱠᱷᱟᱱ ᱯᱟᱸᱡᱟ ᱟᱛᱨᱟ ᱥᱮᱱ ᱠᱟᱛᱮᱫ ᱥᱮᱱ ᱢᱩᱪᱟᱹᱫᱚᱜᱼᱟᱭ᱾ ᱟᱨ ᱡᱟᱦᱟᱸᱭ ᱠᱚᱲᱟ ᱠᱩᱲᱤᱭᱟᱜ ᱯᱟᱸᱡᱟ ᱠᱟᱱ ᱠᱷᱟᱱ ᱱᱤᱥᱪᱤᱛ ᱟᱭᱳ ᱴᱷᱮᱱ ᱥᱮᱱ ᱢᱩᱪᱟᱹᱫᱚᱜᱼᱟᱭ᱾ ᱤᱱᱟᱹ ᱯᱚᱨᱮ ᱢᱮᱱᱟᱜ ᱟᱠᱟᱫᱟ, ᱯᱟᱨᱟᱱᱤᱠᱮ ᱢᱮᱱᱮᱫ ᱠᱟᱱᱟ, ᱦᱳᱭ, ᱛᱚᱵᱮ ᱱᱚᱣᱟ ᱯᱟᱸᱡᱟ ᱜᱮᱵᱚᱱ ᱯᱟᱸᱡᱟᱭᱟ᱾ ᱥᱤᱫᱟᱹᱢᱮ ᱢᱮᱱᱮᱫ ᱠᱟᱱᱟ, ᱯᱟᱨᱟᱱᱤᱠ, ᱴᱷᱤᱠᱮᱢ ᱢᱮᱱ ᱟᱠᱟᱫᱼᱟ, ᱯᱟᱨᱟᱱᱤᱠ ᱵᱟᱹᱵᱩ ᱥᱤᱫᱟᱹᱢ, ᱟᱵᱚ ᱱᱚᱣᱟ ᱫᱷᱟᱹᱨᱛᱤ ᱨᱮ ᱥᱟᱱᱟᱢ ᱡᱤᱣᱤᱣᱟᱱ ᱠᱚ ᱢᱤᱫ ᱢᱟᱲᱟᱝ ᱛᱮ ᱟᱹᱛᱩ ᱦᱚᱲ ᱠᱟᱱᱟ ᱵᱚᱱ᱾ ᱫᱮᱞᱟ ᱵᱚᱱ ᱡᱟᱦᱟᱸ ᱵᱟᱝ ᱡᱟᱦᱟᱸ ᱨᱮᱵᱚᱱ ᱵᱟᱭ ᱦᱚᱴᱚ ᱠᱟᱭ ᱜᱮᱭᱟ᱾ ᱥᱤᱫᱟᱹᱢᱮ ᱢᱮᱱᱮᱫ ᱠᱟᱱᱟ, ᱯᱟᱨᱟᱱᱤᱠ, ᱫᱮᱞᱟ ᱵᱚᱱ ᱛᱚᱵᱮ ᱚᱱᱟ ᱱᱟᱹᱭ ᱰᱷᱤᱯ ᱨᱮᱵᱚᱱ ᱵᱟᱭ ᱦᱚᱴᱚ ᱠᱟᱭᱟ ᱟᱨ ᱜᱟᱝ ᱱᱟᱹᱭ ᱨᱮ ᱡᱟᱝ ᱵᱟᱦᱟ ᱫᱚ ᱵᱚᱱ ᱛᱩᱯᱩ ᱜᱤᱰᱤ ᱠᱟᱭᱟ᱾ ᱯᱟᱨᱟᱱᱤᱠ, ᱟᱢ ᱫᱚ ᱚᱲᱟᱜ ᱨᱩᱣᱟᱹᱲ ᱢᱮ, ᱟᱭᱳ ᱵᱟᱵᱟ ᱛᱮᱠᱚ ᱥᱟᱱᱟᱢᱟᱜ ᱵᱮᱣᱨᱟ ᱞᱟᱹᱭ ᱥᱟᱰᱮ ᱟᱠᱚ ᱢᱮ ᱟᱨ ᱵᱤᱨ ᱦᱚᱨ ᱰᱟᱦᱟᱨ ᱠᱟᱱᱟ, ᱤᱧ ᱫᱚ ᱥᱟᱸᱜᱮ ᱛᱮ ᱜᱚᱰᱮᱛ ᱤᱧ ᱤᱫᱤ ᱛᱟᱨᱟᱭᱮᱭᱟ᱾ ᱡᱟᱦᱟᱱᱟᱜ ᱵᱟᱝ ᱡᱟᱦᱟᱱᱟᱜ ᱵᱟᱲᱟᱭ ᱧᱟᱢ ᱠᱟᱛᱮᱫ ᱮᱱᱟᱝ ᱜᱮᱞᱤᱧ ᱨᱩᱣᱟᱹᱲ ᱦᱤᱡᱩᱜᱼᱟ᱾ ᱯᱟᱨᱟᱱᱤᱠᱮ ᱢᱮᱱᱮᱫ ᱠᱟᱱᱟ, ᱫᱮᱞᱟ ᱵᱚᱱ ᱛᱚᱵᱮ ᱱᱟᱹᱭ ᱰᱷᱤᱯ ᱨᱮ ᱵᱟᱭ ᱦᱚᱴᱚ ᱠᱟᱛᱮᱫ ᱵᱚᱱ ᱦᱟᱱᱛᱮ ᱱᱟᱛᱮᱜᱼᱟ᱾ ᱟᱹᱵᱤᱱ ᱦᱚᱸ ᱱᱚᱣᱟ ᱯᱟᱸᱡᱟ ᱜᱮ ᱯᱟᱸᱡᱟᱭ ᱵᱤᱱ ᱟᱨ ᱤᱧ ᱦᱚᱸ ᱚᱲᱟᱜ ᱨᱩᱣᱟᱹᱲ ᱠᱟᱛᱮᱫ ᱟᱭᱳ ᱵᱟᱵᱟ ᱛᱮᱠᱚᱧ ᱞᱟᱹᱭ ᱟᱠᱚᱣᱟ᱾ ᱪᱟᱞᱟᱣ ᱮᱱᱟ ᱠᱚ᱾ ᱛᱟᱯᱚᱨᱮ ᱢᱮᱱᱟᱜ ᱟᱠᱟᱫᱟ ᱟᱠᱷᱲᱟ ᱱᱟᱢᱵᱟᱨ 45᱾ ᱱᱚᱰᱮ ᱱᱚᱣᱟ ᱫᱚ ᱢᱮᱱᱟᱜ ᱟᱠᱟᱫᱟ ᱥᱟᱞᱤᱢ, ᱠᱮᱞᱢᱮᱴ, ᱡᱚᱰᱚ ᱟᱨ ᱵᱤᱨᱫᱟᱹᱨ ᱠᱚ ᱧᱮᱧᱮᱞ ᱠᱚ ᱦᱮᱡ ᱮᱱᱟ᱾ ᱠᱮᱞᱢᱮᱴ ᱮ ᱢᱮᱱᱫᱟ, ᱜᱚᱢᱠᱮ ᱥᱟᱞᱤᱢ, ᱱᱤᱛ ᱜᱮ ᱠᱩᱲᱤ ᱦᱚᱯᱚᱱ ᱫᱚ ᱚᱠᱟ ᱜᱚᱜ ᱮᱱᱟᱭ? ᱥᱟᱞᱤᱢᱮ ᱢᱮᱱᱫᱟ, ᱵᱟᱹᱵᱩ ᱠᱮᱞᱢᱮᱴ, ᱥᱟᱹᱨᱩ ᱥᱟᱠᱟᱢ ᱪᱮᱛᱟᱱ ᱥᱤᱥᱤᱨ ᱫᱟᱜ ᱛᱤᱱ ᱜᱷᱟᱹᱲᱤᱡ ᱵᱟᱝ ᱛᱟᱦᱮᱱᱟ? ᱠᱮᱞᱢᱮᱴ, ᱜᱚᱢᱠᱮ ᱴᱷᱤᱠᱮᱢ ᱢᱮᱱ ᱟᱠᱟᱫᱼᱟ, ᱠᱩᱞ ᱡᱟᱹᱱᱤᱡ ᱜᱮ ᱠᱚ ᱜᱚᱡ ᱡᱚᱢ ᱠᱮᱫ ᱠᱤᱱᱟ᱾ ᱡᱚᱰᱚ ᱦᱮᱡ ᱮᱱᱟᱭ, ᱚᱱᱟ ᱪᱤᱠᱟ ᱠᱚ ᱢᱮᱱᱟ, ᱠᱷᱟᱴᱟᱵ ᱞᱮᱱᱠᱷᱟᱱ ᱪᱚᱴᱚᱠᱟᱜ ᱟᱨ ᱞᱟᱲᱟᱣ ᱞᱮᱠᱷᱟᱱ ᱯᱟᱲᱟᱜᱼᱟ, ᱫᱷᱩᱨᱟᱹᱣ ᱞᱮᱱᱠᱷᱟᱱᱮᱢ ᱯᱩᱨᱟᱹᱜᱼᱟ ᱟᱨ ᱩᱧᱩᱢ ᱞᱮᱱᱠᱷᱟᱱᱮᱢ ᱛᱩᱱᱩᱢᱟ ᱥᱮ ᱞᱟᱹᱴᱤᱡ ᱦᱳᱭ ᱞᱟᱹᱴᱤᱡ᱾ ᱛᱚ ᱱᱚᱰᱮ ᱜᱮ ᱱᱚᱣᱟ ᱨᱮᱱᱟᱜ ᱡᱟᱦᱟᱸ ᱟᱠᱷᱲᱟ 45 ᱫᱚ ᱱᱚᱰᱮ ᱜᱮ ᱢᱩᱪᱟᱹᱫ ᱮᱱᱟ᱾ ᱛᱚ ᱱᱤᱭᱟᱹ ᱢᱟᱲᱟᱝ ᱨᱮ ᱡᱟᱦᱟᱸ ᱟᱠᱷᱲᱟ ᱵᱚᱱ ᱜᱟᱞᱢᱟᱨᱟᱣ ᱠᱮᱫᱟ, ᱪᱮᱫ ᱧᱮᱞ ᱮᱱᱟ ᱡᱮ ᱚᱸᱰᱮ ᱯᱟᱨᱟᱱᱤᱠ ᱵᱟ ᱱᱟᱭᱠᱮ ᱮᱨᱟ ᱠᱚ ᱪᱤᱠᱟᱹ ᱠᱮᱫᱮᱭᱟ, ᱢᱟᱜ ᱜᱚᱡ ᱠᱮᱫᱮᱭᱟ᱾ ᱟᱨ ᱩᱱᱤ ᱡᱟᱦᱟᱸᱭ ᱢᱤᱫᱴᱟᱝ ᱞᱮᱴᱠᱟ ᱜᱤᱫᱽᱨᱟᱹᱭ ᱛᱟᱦᱮᱸ ᱠᱟᱱ ᱛᱟᱭᱟ, ᱩᱱᱤ ᱫᱚ ᱠᱤᱱᱛᱩ ᱚᱸᱰᱮ ᱜᱮᱠᱚ ᱵᱟᱹᱜᱤ ᱦᱚᱴᱚ ᱟᱫᱮᱭᱟ᱾ ᱟᱨ ᱩᱱᱤ ᱜᱤᱫᱽᱨᱟᱹ ᱫᱚ ᱢᱟᱞᱟ ᱦᱮᱡ ᱠᱟᱛᱮ ᱩᱱᱤ ᱜᱤᱫᱽᱨᱟᱹ ᱫᱚᱭ ᱟᱭᱟᱜ ᱟᱥᱨᱚᱭ ᱥᱮ ᱟᱭᱳ ᱩᱢᱩᱞ ᱞᱮᱠᱟᱛᱮ ᱮᱢ ᱦᱚᱵᱚᱨ ᱠᱟᱛᱮ ᱤᱫᱤ ᱠᱮᱫᱮᱭᱟ ᱚᱸᱰᱮ ᱠᱷᱚᱱ ᱫᱚ᱾ ᱤᱱᱟᱹ ᱯᱚᱨᱮ ᱫᱚ 45 ᱱᱚᱢᱵᱚᱨ ᱟᱠᱷᱲᱟ ᱨᱮᱵᱚᱱ ᱧᱮᱞ ᱮᱫᱟ ᱡᱮ ᱪᱮᱫ ᱢᱟ ᱱᱚᱰᱮ ᱵᱤᱨᱫᱟᱹᱨ ᱠᱚ, ᱠᱮᱞᱢᱮᱴ ᱠᱚ, ᱩᱱᱠᱩ ᱱᱚᱰᱮ ᱠᱚ ᱜᱟᱞᱢᱟᱨᱟᱣᱮᱫ ᱠᱟᱱᱟ ᱡᱮ ᱩᱱᱤ ᱫᱚ ᱡᱟᱹᱱᱤᱡ ᱪᱚ ᱥᱟᱹᱨᱤᱜᱮ ᱠᱩᱞ ᱵᱟᱱᱟ ᱠᱚ ᱡᱚᱢ ᱠᱮᱫᱮᱭᱟ, ᱢᱮᱱᱠᱷᱟᱱ ᱟᱠᱚᱣᱟᱜ ᱢᱚᱱᱮ ᱛᱮᱫᱚ ᱠᱚ ᱢᱚᱱᱮ ᱠᱮᱫᱟ ᱩᱱᱤ ᱫᱚ ᱠᱩᱞ ᱵᱟᱱᱟ ᱠᱚ ᱡᱚᱢ ᱠᱮᱫᱮᱭᱟ, ᱩᱱᱤ ᱜᱤᱫᱽᱨᱟᱹ ᱦᱚᱸᱭ ᱜᱚᱡ ᱟᱠᱟᱱᱟ ᱮᱵᱚᱝ ᱩᱱᱤ ᱱᱟᱭᱠᱮ ᱮᱨᱟ ᱦᱚᱸ ᱚᱸᱰᱮ ᱜᱮᱠᱚ ᱜᱚᱡ ᱦᱚᱴᱚ ᱠᱟᱫᱮᱭᱟ᱾ ᱟᱨ ᱩᱱᱠᱩ ᱱᱟᱭᱠᱮ ᱮᱨᱟ ᱫᱚ ᱯᱟᱨᱟᱱᱤᱠ, ᱥᱤᱫᱟᱹᱢ, ᱱᱩᱠᱩ ᱫᱚ ᱪᱤᱠᱟᱹ ᱟᱨ ᱱᱩᱠᱩ ᱫᱚ ᱩᱱᱤ ᱠᱩᱲᱤ ᱦᱚᱯᱚᱱ ᱢᱮᱱᱫᱚ ᱱᱟᱭᱠᱮ ᱮᱨᱟ ᱩᱱᱤ ᱪᱤᱠᱟᱹ ᱠᱮᱫᱮᱭᱟ ᱠᱚ, ᱵᱩᱨᱩ ᱰᱷᱤᱯ ᱨᱮᱠᱚ ᱤᱫᱤ ᱠᱟᱛᱮ ᱚᱸᱰᱮ ᱠᱚ ᱥᱟᱢᱵᱟᱣ ᱦᱚᱴᱚ ᱠᱮᱫᱮᱭᱟ, ᱡᱟᱛᱮ ᱚᱱᱟ ᱱᱟᱹᱭ ᱰᱷᱤᱯ ᱨᱮ, ᱵᱩᱨᱩ ᱰᱷᱤᱯ ᱨᱮ, ᱱᱟᱹᱭ ᱰᱷᱤᱯ ᱨᱮ ᱤᱫᱤ ᱠᱟᱛᱮ ᱠᱚ ᱚᱸᱰᱮ ᱠᱚ ᱥᱟᱢᱵᱟᱣ ᱦᱚᱴᱚ ᱠᱮᱫᱮᱭᱟ ᱟᱨ ᱩᱱᱤᱭᱟᱜ ᱡᱟᱝ ᱵᱟᱦᱟ ᱫᱚ ᱱᱟᱹᱭ ᱨᱮᱠᱚ ᱵᱚᱦᱮᱞ ᱛᱟᱭᱟ ᱢᱮᱱᱛᱮ᱾ ᱚᱱᱠᱟ ᱠᱟᱛᱮ ᱱᱚᱰᱮᱱᱟᱜ ᱱᱚᱣᱟ ᱟᱠᱷᱲᱟ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱢᱟ ᱮᱱᱠᱷᱟᱱ ᱱᱚᱰᱮᱱᱟᱜ ᱱᱚᱣᱟ ᱛᱮᱦᱮᱧᱟᱜ ᱡᱟᱦᱟᱸ ᱟᱠᱷᱲᱟ 44 ᱟᱨ 45 ᱱᱚᱰᱮ ᱜᱮ ᱢᱩᱪᱟᱹᱫ ᱟᱠᱟᱱᱟ᱾ ᱤᱱᱟᱹ ᱛᱟᱭᱚᱢ ᱫᱟᱨᱟᱢ ᱟᱠᱷᱲᱟ ᱯᱚᱨᱮ ᱛᱮᱵᱚᱱ ᱜᱟᱞᱚᱪᱟ᱾